ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱛᱚ ᱛᱮᱦᱮᱧ ᱡᱟᱦᱟᱸ ᱱᱤᱭᱟᱹ ᱢᱟᱲᱟᱝ ᱢᱤᱫᱴᱟᱝ ᱵᱷᱤᱰᱤᱭᱳ ᱟᱲᱟᱜ ᱦᱩᱭ ᱠᱟᱱᱟ, ᱡᱟᱦᱟᱸ ᱨᱟᱢᱜᱚᱲ MS ᱦᱟᱭ ᱥᱠᱩᱞ ᱨᱮ ᱡᱟᱦᱟᱸ ᱢᱟᱹᱡᱷᱤ ᱠᱚ ᱵᱟᱵᱟ ᱠᱚᱣᱟᱜ ᱦᱮᱞᱢᱮᱞ᱾ ᱟᱫᱚ ᱱᱚᱣᱟ ᱦᱮᱞᱢᱮᱞ ᱪᱮᱫᱟᱜ ᱥᱮ ᱪᱮᱫ ᱠᱷᱟᱹᱛᱤᱨ ᱛᱮᱦᱮᱧ ᱞᱤᱴᱟᱹ ᱯᱤᱲ ᱯᱟᱨᱜᱟᱱᱟ ᱵᱟᱵᱟᱭ ᱩᱴᱤ ᱩᱴᱤ ᱞᱟᱹᱭ ᱟᱸᱡᱚᱢ ᱟᱠᱟᱫ ᱵᱚᱱᱟᱭ᱾ ᱱᱤᱛ ᱵᱚᱱ ᱧᱟᱢ ᱟᱠᱟᱫᱮᱭᱟ ᱱᱚᱣᱟ ᱵᱷᱟᱴ ᱢᱩᱞᱩᱠ ᱨᱤᱱᱤᱡ ᱯᱟᱨᱜᱟᱱᱟ ᱵᱟᱵᱟ᱾ ᱟᱫᱚ ᱩᱱᱤᱜᱮ, ᱩᱱᱤᱭᱟᱜ ᱢᱚᱪᱟ ᱠᱷᱚᱱ ᱜᱮᱵᱚᱱ ᱟᱸᱡᱚᱢᱟ᱾ ᱛᱮᱦᱮᱧ ᱢᱤᱫ ᱵᱟᱨ ᱠᱟᱛᱷᱟ ᱵᱚᱱ ᱟᱸᱡᱚᱢᱟ᱾ ᱯᱟᱨᱜᱟᱱᱟ ᱵᱟᱵᱟ, ᱢᱟ ᱡᱚᱦᱟᱨ ᱜᱮ᱾ ᱡᱚᱦᱟᱨ ᱜᱮ᱾ ᱟᱫᱚ ᱛᱮᱦᱮᱧ ᱱᱚᱜᱼᱚᱭ ᱟᱢᱟᱜ ᱢᱩᱞᱩᱠ ᱨᱮ 10 ᱜᱚᱴᱟᱝ ᱯᱤᱲ ᱢᱮᱱᱟᱜᱼᱟ᱾ ᱟᱫᱚ ᱱᱚᱜᱼᱚ ᱱᱟ 10 ᱜᱚᱴᱟᱝ ᱯᱤᱲ ᱢᱩᱫᱽᱨᱮ ᱧᱮᱞᱚᱜᱚᱜ ᱠᱟᱱᱟ, ᱱᱚᱜᱼᱚᱭ ᱞᱤᱴᱟᱹ ᱯᱤᱲ ᱱᱚᱜᱼᱚ ᱱᱚᱝᱠᱟᱱᱟᱜ ᱢᱟᱹᱡᱷᱤ ᱦᱮᱞᱢᱮᱞ ᱯᱳᱭᱞᱳ ᱥᱟᱵ ᱥᱟᱯᱲᱟᱣ ᱠᱟᱱᱟ᱾ ᱟᱫᱚ ᱱᱚᱝᱠᱟ ᱟᱢ ᱯᱟᱨᱜᱟᱱᱟ ᱵᱟᱵᱟ ᱛᱮᱦᱮᱧ ᱚᱠᱟ ᱞᱮᱠᱟᱢ ᱩᱭᱦᱟᱹᱨ ᱠᱟᱜ ᱛᱟᱵᱚᱱᱟ ᱡᱮ ᱥᱩᱫᱷᱩ ᱱᱤᱭᱟᱹ ᱯᱤᱲ ᱥᱩᱢᱩᱝ ᱜᱮ ᱱᱚᱝᱠᱟᱱᱟᱜ ᱠᱟᱹᱢᱤ ᱦᱚᱨᱟ ᱥᱟᱵᱚᱜᱼᱟ, ᱥᱮ ᱟᱨ ᱡᱟᱦᱟᱸ ᱟᱨᱮ ᱜᱚᱴᱟᱝ ᱛᱟᱦᱮᱱ ᱠᱟᱱᱟ ᱯᱤᱲ ᱠᱚ, ᱥᱮ ᱚᱱᱟ ᱟᱨᱮ ᱜᱚᱴᱟᱝ ᱯᱤᱲ ᱠᱚᱨᱮ ᱦᱚᱸ ᱱᱚᱝᱠᱟᱱᱟᱜ ᱠᱟᱹᱢᱤ ᱦᱚᱨᱟ ᱥᱟᱵᱚᱜᱼᱟ? ᱚᱱᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱟᱪᱪᱷᱟ, ᱟᱫᱚ ᱟᱞᱮ ᱱᱟᱠᱷᱟᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱵᱷᱟᱴ ᱢᱩᱞᱩᱠ ᱛᱟᱹᱨᱤ ᱨᱮ ᱢᱮᱱᱟᱜ ᱠᱚ 10 ᱜᱚᱴᱟᱝ ᱯᱤᱲ ᱢᱮᱱᱟᱜᱼᱟ᱾ ᱟᱫᱚ ᱯᱤᱲ ᱨᱮᱱ ᱟᱞᱮ ᱫᱚ ᱱᱚᱣᱟ ᱞᱮ ᱟᱹᱰᱤ ᱫᱤᱱ ᱠᱷᱚᱱ ᱞᱮ ᱜᱟᱞᱢᱟᱨᱟᱜ ᱠᱟᱱᱟ, ᱥᱮᱫᱟᱭ ᱠᱷᱚᱱᱟᱜ ᱟᱹᱰᱤ ᱫᱤᱱ ᱠᱷᱚᱱᱟᱜ ᱜᱮ ᱱᱚᱣᱟ ᱫᱚ, ᱡᱮ ᱟᱵᱚ ᱵᱷᱟᱴ ᱢᱩᱞᱩᱠ ᱛᱟᱹᱨᱤ ᱨᱮ ᱡᱟᱦᱟᱸ ᱯᱤᱲ ᱠᱚ ᱢᱮᱱᱟᱜ ᱛᱟᱵᱚᱱᱟ, ᱟᱛᱳ ᱠᱚ ᱢᱮᱱᱟᱜ ᱠᱟᱫᱟ, ᱧᱮᱞ ᱟᱠᱟᱱᱟ ᱵᱟᱯᱞᱟ ᱨᱮ ᱡᱮ ᱢᱤᱫᱴᱟᱝ ᱯᱤᱲ ᱛᱟᱹᱨᱤ ᱢᱮᱱᱟᱜ ᱢᱤᱫ ᱟᱛᱳ ᱢᱟᱹᱡᱷᱤ ᱥᱟᱶ ᱟᱨ ᱢᱤᱫ ᱟᱛᱳ ᱢᱟᱹᱡᱷᱤ ᱵᱟᱯᱞᱟ ᱤᱫᱤ ᱠᱟᱛᱮ ᱟᱹᱰᱤ ᱜᱟᱱ ᱮᱴᱠᱮᱴᱚᱬᱮ ᱥᱤᱨᱡᱟᱹᱜ ᱠᱟᱱᱟ᱾ ᱟᱪᱪᱷᱟ᱾ ᱟᱨ ᱢᱤᱫᱴᱟᱝ ᱯᱤᱲ ᱠᱷᱚᱱ ᱮᱴᱟᱜ ᱯᱤᱲ ᱛᱟᱹᱨᱤ ᱨᱮ ᱥᱤᱨᱡᱟᱹᱜ ᱠᱟᱱᱟ, ᱟᱨ ᱢᱩᱞᱩᱠ ᱢᱟ ᱢᱩᱞᱩᱠ ᱢᱟ ᱥᱤᱨᱡᱟᱹᱜ ᱠᱟᱱ ᱜᱮ᱾ ᱟᱫᱚ ᱟᱞᱮ ᱱᱚᱣᱟ ᱠᱷᱚᱱ ᱞᱮ ᱪᱤᱱᱛᱟᱹ ᱵᱷᱟᱵᱽᱱᱟ ᱠᱟᱫᱟ ᱡᱮ ᱟᱵᱚ ᱫᱚ ᱪᱮᱫᱟᱜ ᱱᱚᱝᱠᱟ ᱵᱚᱱ ᱤᱭᱟᱹᱜᱼᱟ? ᱛᱟᱦᱚᱞᱮ ᱟᱵᱚᱣᱟᱜ ᱟᱹᱨᱤᱪᱟᱹᱞᱤ, ᱟᱵᱚᱣᱟᱜ ᱵᱟᱯᱞᱟ ᱨᱮᱱᱟᱜ ᱡᱟᱦᱟᱸ ᱟᱹᱱ ᱟᱹᱨᱤ ᱢᱮᱱᱟᱜ ᱛᱟᱵᱚᱱᱟ, ᱟᱹᱨᱤᱪᱟᱹᱞᱤ ᱠᱚ, ᱥᱤᱥᱴᱮᱢᱮᱴᱤᱠ ᱡᱟᱦᱟᱸ ᱢᱮᱱᱟᱜ ᱛᱟᱵᱚᱱᱟ, ᱱᱚᱣᱟ ᱢᱟᱵᱚᱱ ᱪᱟᱵᱟᱭᱟ ᱟᱥᱛᱮ ᱟᱥᱛᱮ᱾ ᱢᱟᱱᱮ ᱟᱵᱚ ᱛᱟᱞᱟᱨᱮ ᱠᱟᱹᱭᱡᱟᱹ ᱠᱷᱟᱹᱯᱟᱹᱨᱤ ᱦᱤᱡᱩᱜᱼᱟ, ᱱᱚᱝᱠᱟ ᱦᱩᱭ ᱞᱮᱱᱠᱷᱟᱱ ᱢᱟ ᱵᱟᱝ ᱴᱷᱤᱠᱟ ᱱᱚᱣᱟ ᱫᱚ᱾ ᱵᱟᱝ ᱴᱷᱤᱠᱟ᱾ ᱛᱚ ᱟᱞᱮ ᱞᱮ ᱤᱭᱟᱹ ᱠᱮᱫᱟ ᱡᱮ ᱟᱵᱚ ᱫᱚ ᱱᱚᱣᱟ ᱵᱷᱟᱴ ᱢᱩᱞᱩᱠ ᱛᱟᱹᱨᱤ ᱨᱮ ᱮᱠᱫᱚᱢ ᱟᱵᱚ ᱫᱚᱵᱚᱱ ᱫᱮᱱ ᱠᱟᱹᱢᱤ ᱵᱚᱱ ᱥᱟᱵᱟ᱾ ᱟᱵᱚᱣᱟᱜ ᱵᱟᱯᱞᱟ ᱨᱮᱱᱟᱜ ᱨᱟᱭᱨᱤᱛ ᱟᱹᱨᱤᱪᱟᱹᱞᱤ ᱚᱠᱟ ᱞᱮᱠᱟ ᱢᱮᱱᱟᱜᱼᱟ, ᱜᱚᱱᱚᱝ ᱯᱚᱱ ᱠᱷᱚᱱ ᱯᱷᱮᱰᱟᱛ ᱠᱷᱚᱱ ᱢᱩᱪᱟᱹᱫ ᱫᱷᱟᱹᱵᱤᱡ, A two Z, ᱡᱷᱚᱛᱚ ᱜᱮᱞᱮ ᱮᱠᱫᱚᱢ ᱞᱮ ᱠᱟᱞᱪᱟᱨᱟ ᱟᱨ ᱡᱷᱚᱛᱚ ᱜᱮ ᱜᱟᱞᱢᱟᱨᱟᱣ ᱞᱮ ᱜᱚᱰᱟ ᱨᱤᱦᱤᱴᱟ᱾ ᱟᱫᱚ ᱚᱱᱠᱟ ᱞᱮᱠᱟᱛᱮ 10 ᱜᱚᱴᱟᱝ ᱯᱤᱲ ᱨᱮᱜᱮ ᱱᱚᱣᱟ ᱯᱨᱳᱜᱨᱟᱢ ᱫᱚ ᱦᱩᱭᱩᱜᱼᱟ᱾ ᱱᱚᱣᱟ ᱵᱟᱯᱞᱟ ᱨᱮᱱᱟᱜ ᱫᱚ ᱟᱹᱱ ᱟᱹᱨᱤ ᱛᱮ ᱜᱟᱞᱚᱪ ᱜᱟᱞᱢᱟᱨᱟᱣ ᱥᱮ ᱦᱮᱞᱢᱮᱞ ᱫᱚ ᱦᱩᱭᱩᱜᱼᱟ᱾ ᱟᱪᱪᱷᱟ᱾ ᱟᱫᱚ ᱚᱱᱟ ᱞᱮᱠᱟᱛᱮ ᱯᱨᱚᱛᱷᱚᱢ ᱫᱚ ᱱᱟᱜ ᱠᱷᱟᱱ ᱟᱞᱮ ᱱᱚᱣᱟ ᱢᱟᱱᱮ ᱨᱟᱢᱜᱚᱲ ᱞᱤᱴᱟᱹ ᱯᱤᱲ, ᱟᱪᱪᱷᱟ᱾ ᱞᱤᱴᱟᱹ ᱜᱚᱸᱥᱟᱭ ᱟᱹᱭᱩᱨᱤᱡ ᱠᱟᱱ ᱛᱟᱵᱚᱱᱟ ᱦᱟᱸᱜ ᱠᱷᱟᱡ᱾ ᱟᱪᱪᱷᱟ, ᱟᱪᱪᱷᱟ, ᱦᱳᱭ᱾ ᱟᱫᱚ ᱩᱱᱤᱭᱟᱜ ᱚᱱᱟ ᱛᱮᱜᱮ ᱯᱳᱭᱞᱳ ᱞᱤᱴᱟᱹ ᱜᱚᱸᱥᱟᱭᱟᱜ ᱱᱚᱣᱟ ᱟᱭᱟᱜ ᱞᱤᱴᱟᱹ ᱯᱤᱲ ᱠᱷᱚᱱᱟᱜ ᱜᱮᱞᱮ ᱮᱛᱚᱦᱚᱵ ᱠᱮᱫᱟ ᱛᱮᱦᱮᱧ᱾ ᱢᱟᱱᱮ ᱢᱟᱹᱡᱷᱤ ᱠᱚ ᱟᱛᱮᱫ ᱜᱮ ᱵᱟᱯᱞᱟ ᱨᱮᱱᱟᱜ ᱟᱹᱱ ᱟᱹᱨᱤ ᱤᱫᱤ ᱠᱟᱛᱮ ᱦᱮᱞᱢᱮᱞ ᱫᱚ᱾ ᱟᱪᱪᱷᱟ, ᱟᱪᱪᱷᱟ᱾ ᱛᱮᱦᱮᱧ ᱵᱚ ᱟᱸᱡᱚᱢ ᱠᱮᱫᱟ ᱱᱚᱣᱟ ᱢᱩᱞᱩᱠ ᱯᱟᱨᱜᱟᱱᱟ ᱵᱟᱵᱟ ᱱᱚᱝᱠᱟ ᱟᱹᱰᱤ ᱱᱟᱯᱟᱭ ᱩᱭᱦᱟᱹᱨᱮ ᱩᱭᱦᱟᱹᱨ ᱟᱠᱟᱫ ᱛᱟᱵᱚᱱᱟ ᱡᱮ ᱱᱚᱣᱟ ᱟᱭᱟᱜ ᱢᱩᱞᱩᱠ ᱨᱮ ᱡᱟᱦᱟᱸ 10 ᱜᱚᱴᱟᱝ ᱯᱤᱲ ᱢᱮᱱᱟᱜᱼᱟ, 10 ᱜᱚᱴᱟᱝ ᱯᱤᱲ ᱨᱮᱜᱮ ᱱᱚᱝᱠᱟᱱᱟᱜ ᱠᱟᱹᱢᱤ ᱦᱚᱨᱟ ᱫᱚᱭ ᱥᱟᱵᱟ, ᱡᱟᱦᱟᱸ ᱫᱚ ᱵᱟᱯᱞᱟ ᱟᱹᱨᱤ ᱜᱟᱞᱢᱟᱨᱟᱣ, ᱡᱟᱦᱟᱸ ᱫᱚ ᱟᱵᱚᱱᱟᱜ ᱵᱷᱮᱜᱟᱨ ᱵᱷᱮᱜᱟᱨ ᱡᱟᱦᱟᱸ ᱜᱚᱱᱚᱝ ᱯᱚᱱ ᱥᱮ ᱵᱟᱯᱞᱟ ᱨᱮᱱᱟᱜ ᱟᱹᱨᱤ ᱠᱚ ᱵᱷᱮᱜᱟᱨ ᱜᱮ ᱛᱟᱵᱚᱱᱟ, ᱚᱱᱟ ᱠᱚ ᱥᱟᱵ ᱥᱟᱢᱴᱟᱣ ᱞᱟᱹᱜᱤᱫ ᱮ ᱪᱷᱩᱴᱟᱹᱣ ᱠᱟᱱᱟ᱾ ᱟᱪᱪᱷᱟ, ᱱᱚᱰᱮ ᱵᱚᱱ ᱧᱮᱞᱟ ᱟᱨ ᱵᱚᱱ ᱧᱟᱢ ᱟᱠᱟᱫᱮᱭᱟ ᱦᱟᱸᱜ ᱠᱷᱟᱱ, ᱟᱨ ᱢᱤᱫ ᱫᱷᱟᱣ ᱵᱚᱱ ᱨᱚᱲ ᱦᱚᱪᱚᱭᱮᱭᱟ ᱱᱚᱣᱟ ᱞᱤᱴᱟᱹ ᱯᱤᱲ ᱨᱤᱱᱤᱡ ᱯᱟᱨᱜᱟᱱᱟ ᱵᱟᱵᱟ᱾ ᱯᱟᱨᱜᱟᱱᱟ ᱵᱟᱵᱟ, ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱛᱮᱦᱮᱧ ᱱᱚᱜᱼᱚᱭ 52 ᱜᱚᱴᱟᱝ ᱡᱟᱦᱟᱸ ᱢᱟᱹᱡᱷᱤ ᱵᱟᱵᱟ ᱢᱮᱱᱟᱜ ᱠᱚ ᱛᱟᱢᱟ, ᱟᱫᱚ ᱫᱷᱚᱨᱚ ᱢᱤᱫ ᱵᱟᱨ ᱦᱚᱲ ᱫᱚ ᱦᱚᱭᱛᱳ ᱠᱷᱚᱵᱚᱨ ᱫᱚᱠᱚ ᱧᱟᱢ ᱟᱠᱟᱫᱟ, ᱮᱱ ᱨᱮᱦᱚᱸ ᱵᱟᱠᱚ ᱥᱮᱴᱮᱨ ᱫᱟᱲᱮ ᱠᱟᱣᱫᱟ᱾ ᱛᱟᱦᱚᱞᱮ ᱚᱠᱟ ᱦᱚᱨᱟᱛᱮ ᱩᱱᱠᱩ ᱠᱚ ᱴᱷᱮᱱ ᱱᱚᱜᱼᱚ ᱱᱟ ᱥᱟᱸᱫᱮᱥ ᱫᱚᱢ ᱵᱷᱮᱡᱟ ᱟᱠᱚ ᱛᱟᱵᱚᱱᱟ, ᱱᱚᱣᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱟᱞᱮ ᱱᱚᱣᱟ ᱞᱤᱴᱟᱹ ᱯᱤᱲ ᱨᱮᱱ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱠᱚᱛᱤᱧᱟ ᱱᱟᱝ, ᱱᱩᱠᱩ ᱟᱛᱮᱫ ᱫᱚ ᱤᱧ ᱫᱚ ᱪᱟᱸᱫᱳᱠᱤᱭᱟᱹ ᱜᱮ ᱢᱤᱫ ᱫᱷᱟᱣ ᱫᱚᱞᱮ ᱫᱩᱲᱩᱵᱼᱟ᱾ ᱟᱪᱪᱷᱟ, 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 ᱪᱟᱸᱫᱳᱠᱤᱭᱟᱹ ᱜᱮ ᱵᱟᱝ? ᱪᱟᱸᱫᱳᱠᱤᱭᱟᱹ᱾ ᱟᱪᱪᱷᱟ᱾ ᱫᱩᱲᱩᱵ ᱞᱮᱱᱠᱷᱟᱱ ᱫᱚ ᱟᱞᱮ ᱡᱟᱦᱟᱸᱭ ᱢᱟᱹᱡᱷᱤ ᱵᱟᱵᱟ ᱠᱚ ᱵᱟᱝ ᱠᱚ ᱥᱮᱴᱮᱨ ᱟᱠᱟᱱᱟ, ᱩᱱᱠᱩ ᱦᱚᱸᱜᱼᱚ ᱱᱩᱠᱩ ᱛᱮᱦᱮᱧᱟᱜ ᱡᱟᱦᱟᱸ ᱜᱟᱞᱢᱟᱨᱟᱣ ᱟᱠᱷᱲᱟ ᱡᱟᱦᱟᱸᱭ ᱡᱩᱫᱤ ᱵᱟᱭ ᱥᱮᱴᱮᱨ ᱟᱠᱟᱱ ᱠᱷᱟᱱ ᱫᱚ, ᱦᱳᱭ, ᱛᱟᱭᱱᱚᱢ ᱫᱟᱨᱟᱢ ᱩᱱᱤ ᱫᱚ ᱚᱱᱟ ᱠᱟᱛᱷᱟ ᱟᱨᱚ ᱞᱮ ᱞᱟᱹᱭ ᱯᱟᱥᱱᱟᱣ ᱟᱭᱟ ᱚᱱᱟ ᱪᱟᱸᱫᱳᱠᱤᱭᱟᱹ ᱫᱩᱲᱩᱵ ᱨᱮ᱾ ᱟᱪᱪᱷᱟ, ᱟᱪᱪᱷᱟ᱾ ᱱᱤᱭᱟᱹ ᱜᱮ ᱛᱟᱞᱮ ᱟᱞᱮᱭᱟᱜ ᱢᱟᱱᱮ ᱡᱩᱢᱤᱫ ᱨᱮᱱᱟᱜ ᱢᱤᱫᱴᱟᱝ ᱢᱟᱨᱟᱝ ᱦᱚᱨᱟ ᱛᱟᱞᱮ ᱟᱨᱠᱤ᱾ ᱟᱪᱪᱷᱟ, ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ ᱜᱮ᱾ ᱛᱚ ᱛᱮᱦᱮᱧ ᱡᱮ ᱱᱚᱣᱟ ᱢᱟᱹᱡᱷᱤ ᱦᱮᱞᱢᱮᱞ, ᱟᱫᱚ ᱱᱚᱣᱟ ᱫᱚ ᱛᱮᱦᱮᱧ ᱥᱩᱢᱩᱝ ᱜᱮ ᱥᱮ ᱜᱟᱯᱟ ᱦᱚᱸ ᱯᱮ ᱥᱟᱵ ᱫᱟᱲᱮ ᱠᱟᱜ ᱛᱟᱵᱚᱱᱟ? ᱜᱟᱯᱟ ᱫᱚ ᱦᱟᱸᱜ ᱠᱷᱟᱱ ᱛᱮᱦᱮᱧ ᱫᱚ ᱢᱩᱞᱚᱛᱚ ᱛᱮᱦᱮᱧ ᱫᱚ ᱡᱟᱦᱟᱸ ᱤᱧᱨᱮᱱ ᱡᱟᱦᱟᱸ 52 ᱜᱚᱴᱟᱝ ᱡᱮᱴᱟ ᱢᱟᱹᱡᱷᱤ ᱵᱟᱵᱟ ᱢᱮᱱᱟᱜ ᱠᱚᱛᱤᱧᱟ ᱱᱟᱝ, ᱩᱱᱠᱩ ᱟᱛᱮᱫ ᱜᱮ ᱛᱮᱦᱮᱧ ᱫᱚ ᱜᱟᱞᱢᱟᱨᱟᱜ ᱟᱱᱟᱝ᱾ ᱟᱪᱪᱷᱟ, ᱟᱪᱪᱷᱟ᱾ ᱜᱟᱯᱟ ᱠᱷᱟᱱ ᱚᱱᱟ ᱫᱚ ᱛᱮᱦᱮᱧ ᱡᱟᱦᱟᱸ ᱞᱮ ᱨᱮᱞ ᱠᱚᱰᱚᱨ ᱩᱰᱩᱝ ᱟᱱᱟ, ᱜᱟᱯᱟ ᱚᱱᱟ ᱫᱚ ᱠᱷᱟᱱ ᱯᱨᱚᱠᱟᱥᱥᱚ ᱥᱚᱢᱟᱵᱮᱥ ᱨᱮ ᱠᱷᱟᱱ ᱚᱱᱟ ᱫᱚᱞᱮ ᱞᱟᱹᱭ ᱩᱪᱷᱟᱹᱱ ᱟᱱᱟ ᱡᱮ, ᱟᱪᱪᱷᱟ, ᱟᱵᱚᱣᱟᱜ ᱞᱤᱴᱟᱹ ᱯᱤᱲ ᱨᱮᱫᱚ ᱟᱵᱚ ᱫᱚ ᱱᱮᱜᱼᱮ ᱱᱤᱭᱟᱹ ᱟᱹᱨᱤᱛᱮ ᱟᱵᱚ ᱫᱚᱵᱚᱱ ᱛᱟᱲᱟᱢ ᱟᱱᱟ ᱵᱟᱯᱞᱟ ᱨᱮᱫᱚ᱾ ᱥᱮ ᱱᱮᱜᱼᱮ ᱱᱤᱭᱟᱹ ᱟᱹᱨᱤᱛᱮ ᱵᱟᱯᱞᱟ ᱵᱤᱦᱟᱹ ᱠᱚᱨᱮ ᱵᱚᱱ ᱠᱟᱹᱢᱤ ᱠᱟᱡᱟ᱾ ᱠᱟᱹᱢᱤ ᱠᱟᱡᱟ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ᱾ ᱛᱟᱦᱚᱞᱮ ᱛᱮᱦᱮᱧ ᱵᱚᱱ ᱟᱸᱡᱚᱢ ᱠᱮᱫᱟ, ᱟᱨ ᱡᱟᱦᱟᱸᱭ ᱱᱚᱣᱟ ᱵᱷᱤᱰᱤᱭᱳᱥ ᱠᱚᱯᱮ ᱧᱮᱞ ᱮᱫᱟ, ᱟᱯᱮ ᱠᱚᱦᱚᱸ ᱱᱚᱣᱟ ᱥᱟᱸᱫᱮᱥ ᱟᱸᱡᱚᱢ ᱛᱟᱵᱚᱱ ᱯᱮ ᱡᱮ ᱜᱟᱯᱟ ᱫᱚ ᱳᱯᱮᱱ ᱥᱮᱥᱚᱱ ᱛᱚ? ᱜᱟᱯᱟ ᱳᱯᱮᱱ ᱥᱮᱥᱚᱱ ᱛᱟᱦᱮᱱ ᱠᱟᱱᱟ ᱦᱮᱞᱢᱮᱞ᱾ ᱫᱮ ᱫᱮᱞᱟ ᱛᱟᱦᱚᱞᱮ ᱟᱯᱮ ᱠᱚᱦᱚᱸ ᱦᱮᱡ ᱥᱮᱴᱮᱨ ᱠᱟᱛᱮ ᱱᱚᱣᱟ ᱢᱟᱹᱡᱷᱤ ᱦᱮᱞᱢᱮᱞ ᱨᱮ ᱥᱟᱹᱠᱷᱤ ᱥᱚᱵᱷᱟᱭ ᱛᱟᱵᱚᱱ ᱯᱮ᱾ ᱱᱚᱣᱟ ᱞᱟᱹᱭ ᱠᱟᱛᱮ ᱥᱟᱶᱛᱮ ᱢᱩᱞᱩᱠ ᱯᱟᱨᱜᱟᱱᱟ ᱵᱟᱵᱟ ᱱᱚᱰᱮ ᱢᱮᱱᱟᱭᱟ, ᱞᱤᱴᱟᱹ ᱯᱤᱲ ᱯᱟᱨᱜᱟᱱᱟ ᱵᱟᱵᱟ ᱡᱚᱦᱟᱨ ᱪᱟᱞ ᱠᱟᱛᱮ, ᱥᱟᱱᱟᱢ ᱠᱚᱜᱮ ᱡᱚᱦᱟᱨ ᱪᱟᱞ ᱠᱟᱛᱮ ᱱᱚᱣᱟ ᱜᱟᱞᱢᱟᱨᱟᱣ ᱱᱚᱰᱮ ᱢᱩᱪᱟᱹᱫ ᱦᱩᱭᱩᱜ ᱠᱟᱱᱟ᱾ ᱢᱟ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾